ᱢᱟᱱᱮ ᱠᱩᱲᱤ ᱠᱷᱟᱢᱪᱟᱣ ᱠᱟᱛᱮ ᱞᱤᱧ, ᱢᱟᱱᱮ ᱨᱮᱯ ᱠᱮᱥ᱾ ᱛᱟᱦᱞᱮ ᱩᱱᱤ ᱫᱚ ᱤᱧ ᱥᱟᱢᱟᱝ, ᱟᱹᱞᱤᱧ ᱦᱮᱱᱟᱜ ᱞᱤᱧᱟ, ᱡᱩᱨᱤᱯᱟᱹᱨᱤ ᱦᱮᱱᱟᱜ ᱞᱤᱧᱟ ᱥᱚᱸᱜᱮ ᱛᱮ, ᱛᱟᱦᱞᱮ ᱩᱱᱠᱩ ᱪᱤᱠᱟᱹᱛᱮ ᱚᱱᱠᱟᱱ ᱠᱟᱛᱷᱟ ᱠᱚ ᱵᱮᱱᱟᱣ? ᱠᱚ ᱢᱮᱱᱫᱟ ᱥᱟᱨᱱᱟ ᱠᱤᱱ ᱫᱷᱚᱨᱚᱢ ᱫᱟ, ᱪᱮᱫ ᱞᱮᱠᱟ ᱠᱤᱱ ᱫᱷᱚᱨᱚᱢ ᱫᱟ? ᱟᱫᱚ ᱚᱱᱟᱛᱮ ᱤᱧ ᱫᱩᱧ ᱢᱮᱱᱫᱟ, ᱛᱟᱦᱞᱮ ᱥᱟᱨᱱᱟ ᱫᱷᱚᱨᱚᱢ ᱦᱚᱲ ᱫᱚ ᱩᱱᱟᱹᱜ ᱜᱟᱱ ᱚᱯᱚᱢᱟᱱ? ᱮᱱᱠᱷᱟᱱ ᱟᱠᱚ ᱫᱚ ᱪᱮᱫ ᱫᱷᱚᱨᱚᱢ ᱠᱚ ᱦᱟᱛᱟᱣ ᱟᱠᱟᱫ ᱛᱮ? ᱩᱱᱠᱩ ᱫᱚᱠᱚ ᱤᱥᱟᱹᱭ ᱠᱟᱱᱟ᱾ ᱤᱥᱟᱹᱭ ᱠᱟᱱᱟ ᱠᱚ, ᱜᱤᱨᱡᱟᱹᱜ ᱠᱟᱱᱟ ᱠᱚ, ᱟᱠᱚ ᱫᱚ ᱵᱟᱝ ᱞᱮ ᱨᱚᱲ᱾ ᱟᱠᱚ ᱫᱚᱠᱚ ᱜᱤᱨᱡᱟᱹᱜ ᱠᱟᱱᱟ, ᱟᱹᱞᱤᱧ ᱞᱤᱧ ᱟᱸᱡᱚᱢᱟ ᱪᱮᱫ ᱵᱚᱱ, ᱟᱹᱞᱤᱧ ᱫᱚ ᱫᱟᱜ ᱞᱤᱧ ᱢᱮᱛᱟᱭ ᱠᱟᱱᱟ ᱠᱚ, ᱟᱢ ᱦᱮᱸᱠ ᱢᱮ, ᱵᱟᱠᱷᱟᱡ ᱫᱚ ᱮᱴᱟᱜ ᱠᱮᱥ ᱨᱮᱞᱮ ᱵᱷᱚᱨᱟᱣᱮᱫ ᱢᱮᱭᱟ᱾ ᱛᱟᱦᱞᱮ ᱱᱩᱭ ᱤᱧ ᱥᱟᱛᱮ ᱛᱟᱦᱮᱸ ᱠᱟᱛᱮ ᱤᱧ ᱵᱟᱭ ᱵᱟᱹᱲᱤᱡ ᱠᱮᱫᱟ, ᱩᱱᱤ ᱪᱮᱫᱟᱜ ᱚᱱᱟ ᱠᱮᱥ ᱨᱮ ᱵᱚᱞᱚᱜᱼᱟ? ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ, ᱤᱧ ᱫᱮᱵᱟᱥᱤᱥ᱾ ᱱᱮ ᱜᱷᱟᱹᱲᱤ ᱡᱟᱦᱟᱸᱭ ᱥᱠᱨᱤᱱ ᱨᱮᱵᱚᱱ ᱧᱮᱞᱮ ᱠᱟᱱᱟ, ᱢᱳᱦᱚᱱ ᱜᱚᱝᱠᱮ, ᱱᱩᱭ ᱜᱮ ᱱᱤᱛ ᱢᱤᱫ ᱟᱱᱟᱴ ᱨᱮ ᱧᱩᱨᱩ ᱟᱠᱟᱱᱟᱭ᱾ ᱚᱱᱟ ᱠᱚ ᱤᱫᱤ ᱠᱟᱛᱮ ᱵᱤᱥᱛᱟᱨᱤᱛᱚ ᱵᱚᱱ ᱵᱟᱲᱟᱭᱟ, ᱪᱮᱫ ᱟᱱᱟᱴ ᱠᱟᱱᱟ, ᱪᱤᱠᱟᱹ ᱞᱮᱠᱟᱛᱮ ᱜᱷᱚᱴᱚᱱᱟ ᱜᱷᱚᱴᱟᱣ ᱮᱱᱟ, ᱥᱟᱱᱟᱢᱟᱜ ᱵᱚᱱ ᱵᱟᱲᱟᱭᱟ᱾ ᱮᱛᱚᱦᱚᱵ ᱞᱟᱦᱟᱨᱮ, ᱢᱳᱦᱚᱱ ᱜᱚᱝᱠᱮ, ᱱᱟᱥᱮᱱᱟᱜ ᱟᱢᱟᱜ ᱩᱯᱨᱩᱢ ᱮᱢ ᱞᱮᱠᱷᱟᱱ ᱟᱹᱰᱤ ᱱᱟᱯᱟᱭᱚᱜᱼᱟ᱾ ᱡᱚᱦᱟᱨ ᱜᱮ ᱥᱟᱱᱟᱢ ᱠᱚᱜᱮ, ᱤᱧ ᱢᱳᱦᱚᱱ ᱦᱟᱸᱥᱫᱟ᱾ ᱟᱞᱮ ᱟᱹᱛᱩ ᱫᱚ ᱦᱩᱭᱩᱜ ᱠᱟᱱᱟ ᱠᱩᱥᱩᱢᱩᱱᱰᱤ ᱵᱞᱚᱠ ᱨᱮ ᱯᱟᱲᱟᱜᱼᱟ, ᱫᱚᱠᱠᱷᱤᱱ ᱫᱤᱱᱟᱡᱽᱯᱩᱨ, ᱠᱷᱟᱱᱯᱩᱨ ᱟᱹᱛᱩ ᱫᱚ᱾ ᱮᱠᱮᱵᱟᱨᱮ, ᱮᱱᱠᱷᱟᱱ ᱡᱟᱦᱟᱸ ᱞᱮᱠᱟ ᱟᱢ ᱥᱟᱞᱟᱜ ᱟᱱᱟᱴ ᱥᱮ ᱢᱤᱫᱴᱟᱝ, ᱢᱟᱱᱮ ᱵᱮᱵᱟᱹᱲᱤᱡ ᱜᱷᱚᱴᱚᱱᱟ ᱨᱮᱢ ᱧᱩᱨᱩ ᱟᱠᱟᱱᱟ, ᱡᱟᱦᱟᱸ ᱞᱮᱠᱟ ᱫᱩᱠ ᱜᱷᱚᱴᱚᱱᱟ ᱨᱮᱢ ᱧᱩᱨᱩ ᱟᱠᱟᱱᱟ, ᱡᱟᱦᱟᱸ ᱞᱮᱠᱟ ᱫᱚᱢ ᱞᱟᱹᱭ ᱫᱟ, ᱢᱮᱱᱠᱷᱟᱱ ᱪᱮᱫ ᱚᱱᱠᱟᱱᱟᱜ ᱟᱱᱟᱴ ᱨᱮᱢ ᱧᱩᱨᱩ ᱟᱠᱟᱱᱟ? ᱮᱛᱚᱦᱚᱵ ᱠᱷᱚᱱᱟᱜ ᱯᱩᱨᱟᱹ ᱵᱤᱥᱛᱟᱨᱤᱛᱚᱢ ᱞᱟᱹᱭ ᱞᱮᱠᱷᱟᱱ ᱟᱹᱰᱤ ᱵᱮᱥᱚᱜᱼᱟ, ᱵᱩᱡᱷᱟᱹᱣ ᱛᱮᱦᱚᱸ ᱥᱩᱵᱤᱫᱷᱟᱜ ᱛᱟᱠᱚᱣᱟ ᱡᱟᱦᱟᱸ ᱛᱤᱱᱟᱹᱜ ᱜᱮ ᱱᱚᱣᱟ ᱞᱟᱭᱤᱵᱷ ᱥᱴᱨᱤᱢ ᱨᱮᱠᱚ ᱡᱚᱯᱲᱟᱜ ᱠᱟᱱᱟ᱾ ᱚᱱᱟ ᱥᱟᱶᱛᱮ ᱡᱟᱦᱟᱸᱭ ᱠᱚ ᱡᱚᱯᱲᱟᱣ ᱥᱟᱱᱟᱭᱮᱫ ᱵᱚᱱᱟ, ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱷᱚᱱ ᱦᱚᱸᱵᱚᱱ ᱡᱚᱯᱲᱟᱣ ᱫᱟᱲᱮᱭᱟᱜᱼᱟ᱾ ᱢᱟ ᱢᱳᱦᱚᱱ ᱜᱚᱝᱠᱮ᱾ ᱡᱚᱦᱟᱨ ᱜᱮ ᱥᱟᱱᱟᱢ ᱠᱚ᱾ ᱛᱮᱦᱮᱧ ᱤᱧ ᱱᱤᱭᱟᱹ ᱠᱮᱨᱟᱞᱟ ᱫᱤᱥᱚᱢ ᱨᱮ ᱦᱮᱡ ᱠᱟᱛᱮ ᱟᱹᱰᱤ ᱫᱩᱠ ᱨᱮ ᱢᱤᱱᱟᱹᱧᱟ᱾ ᱮᱭ ᱠᱷᱟᱹᱛᱤᱨ ᱛᱮᱜᱮ, ᱢᱟᱱᱮ, ᱟᱹᱞᱤᱧ ᱫᱚ ᱨᱮᱸᱜᱮᱡ ᱱᱟᱪᱟᱨ ᱦᱚᱲ, ᱟᱫᱚ ᱪᱮᱫ ᱵᱮᱱ ᱢᱮᱱᱟ, ᱠᱮᱨᱟᱞᱟ ᱫᱤᱥᱚᱢ ᱨᱮ ᱦᱤᱡᱩᱜ ᱠᱟᱱᱟ, ᱡᱩᱨᱤᱯᱟᱹᱨᱤ ᱞᱤᱧ ᱦᱮᱡ ᱠᱟᱱᱟ, ᱵᱟᱱᱟ ᱦᱚᱲ ᱜᱮ ᱢᱮᱱᱟᱜ ᱞᱤᱧᱟ, ᱥᱟᱢᱟᱝ ᱨᱮ ᱫᱩᱲᱩᱵ ᱠᱟᱛᱮ ᱜᱮ ᱢᱮᱱᱟᱭᱟ, ᱟᱹᱞᱤᱧ ᱦᱚᱸ ᱥᱠᱩᱞ ᱞᱤᱧ ᱟᱹᱜᱩᱭᱮᱫᱮ ᱠᱟᱱᱟ᱾ ᱥᱚᱢᱚᱥᱥᱟ ᱯᱟᱲᱟᱣ ᱟᱠᱟᱱ ᱛᱟᱹᱞᱤᱧᱟ᱾ ᱢᱟᱱᱮ, ᱛᱮᱦᱮᱧ ᱟᱹᱞᱤᱧ ᱢᱤᱫᱴᱮᱡ ᱠᱳᱢᱯᱟᱱᱤ ᱨᱮᱞᱤᱧ ᱛᱟᱦᱮᱸ ᱠᱟᱱᱟ, ᱟᱫᱚ ᱠᱳᱢᱯᱟᱱᱤ ᱠᱷᱚᱱ ᱞᱤᱧ ᱪᱟᱞᱟᱣᱱᱟ ᱚᱲᱟᱜ, ᱢᱟᱱᱮ, ᱟᱹᱞᱤᱧ ᱡᱩᱢᱤ ᱵᱮᱯᱟᱨ ᱛᱮᱠᱚ ᱠᱮᱥ ᱞᱮᱫᱟ ᱠᱚ, ᱡᱩᱢᱤ ᱱᱤᱭᱮ᱾ ᱟᱫᱚ ᱪᱟᱞᱟᱣ ᱦᱩᱭᱱᱟ᱾ ᱠᱮᱨᱟᱞᱟ ᱨᱮᱫᱚ ᱡᱟᱦᱟᱸ ᱠᱳᱢᱯᱟᱱᱤ ᱨᱮᱵᱮᱱ ᱠᱟᱹᱢᱤ ᱠᱟᱱ ᱛᱟᱦᱮᱸᱫ, ᱚᱱᱟ ᱠᱳᱢᱯᱟᱱᱤ ᱨᱮᱭᱟᱜ ᱧᱩᱛᱩᱢ ᱫᱚ ᱪᱮᱫ ᱠᱟᱱᱟ, ᱢᱳᱦᱚᱱ ᱜᱚᱢᱠᱮ? ᱚᱱᱟ ᱠᱳᱢᱯᱟᱱᱤ ᱨᱮᱱᱟᱜ ᱧᱩᱛᱩᱢ ᱫᱚ ᱠᱟᱡᱩ ᱵᱟᱫᱟᱢ ᱠᱳᱢᱯᱟᱱᱤ ᱨᱮᱞᱮ ᱠᱟᱹᱢᱤᱭᱮᱫ ᱛᱟᱦᱮᱸᱫ᱾ ᱟᱫᱚ ᱚᱱᱟ ᱠᱳᱢᱯᱟᱱᱤ ᱨᱮᱫᱚ ᱟᱯᱟᱛᱚᱛᱚ ᱢᱟᱹᱞᱤᱠᱟᱜ ᱫᱚ ᱠᱳᱱᱳ ᱤᱱᱵᱷᱚᱞᱵᱷ ᱜᱮ ᱵᱟᱹᱱᱩᱜᱼᱟ᱾ ᱟᱞᱮ ᱠᱟᱹᱢᱤ ᱠᱟᱹᱢᱤ ᱦᱚᱲ ᱜᱮᱞᱮ ᱱᱚᱝᱠᱟᱜ ᱠᱟᱱᱟ, ᱟᱞᱮ ᱟᱹᱛᱩ ᱠᱚᱨᱮᱱ ᱦᱚᱲ ᱜᱮ ᱟᱨ ᱟᱰᱮ ᱯᱟᱥᱮ ᱨᱮᱱ ᱦᱚᱲ ᱜᱮᱞᱮ ᱱᱚᱝᱠᱟᱜ ᱠᱟᱱᱟ᱾ ᱢᱟᱱᱮ, ᱟᱞᱮ ᱟᱹᱫᱤᱵᱟᱹᱥᱤ ᱨᱮᱱ ᱦᱚᱲ ᱠᱚᱜᱮ ᱪᱮᱫᱟᱜ, ᱟᱞᱮ ᱯᱟᱥᱮ ᱨᱮᱱ ᱜᱮ, ᱢᱟᱱᱮ, ᱠᱤᱪᱷᱩ 15 ᱠᱤᱞᱳᱢᱤᱴᱟᱨ ᱡᱷᱟᱹᱞ ᱨᱮ ᱢᱮᱱᱟᱜ ᱠᱚᱣᱟ, ᱠᱤᱪᱷᱩ 20 ᱠᱤᱞᱳᱢᱤᱴᱟᱨ ᱡᱷᱟᱹᱞ ᱨᱮ ᱢᱮᱱᱟᱜ ᱠᱚᱣᱟ, ᱴᱷᱤᱠ ᱜᱮᱭᱟ᱾ ᱟᱫᱚ ᱱᱩᱠᱩ ᱫᱟᱨᱟᱭ ᱛᱮ ᱟᱞᱮ ᱢᱟᱱᱮ ᱢᱤᱫᱴᱮᱡ ᱮᱴᱠᱮᱴᱚᱬᱮ ᱨᱮᱞᱮ ᱯᱟᱲᱟᱣ ᱠᱟᱱᱟ᱾ ᱱᱤᱛᱚᱜ ᱱᱚᱣᱟ ᱢᱤᱫᱴᱮᱡ ᱚᱠᱚᱭᱴᱟᱜ ᱢᱤᱫᱴᱮᱡ ᱨᱚᱲ ᱵᱟᱹᱲᱤᱡ ᱟᱠᱟᱫᱟ, ᱩᱱᱤᱭᱟᱜ ᱯᱨᱩᱯᱷ ᱞᱮ ᱮᱢ ᱠᱮᱫᱟ ᱩᱱᱠᱩ ᱴᱷᱮᱱ, ᱥᱮ ᱩᱱᱠᱩ ᱵᱟᱠᱚ ᱥᱟᱵᱮ ᱠᱟᱱᱟ ᱩᱱᱤ ᱦᱚᱲ ᱫᱚ, ᱞᱟᱥᱴ ᱨᱮ ᱟᱹᱞᱤᱧ ᱜᱮᱠᱚ ᱥᱟᱵ, ᱢᱟᱱᱮ ᱟᱹᱞᱤᱧ ᱜᱮ ᱵᱟᱹᱲᱤᱡ ᱞᱤᱧ ᱠᱟᱹᱢᱤ᱾ ᱡᱩᱨᱤᱯᱟᱹᱨᱤ ᱢᱮᱱᱟᱜ ᱞᱤᱧᱟ, ᱟᱹᱞᱤᱧ ᱡᱩᱨᱤᱯᱟᱹᱨᱤ ᱢᱮᱱᱟᱜ ᱞᱤᱧᱟ, ᱛᱚᱵᱩ ᱦᱚᱸ ᱢᱟᱱᱮ ᱩᱱᱤ ᱠᱩᱲᱤ ᱞᱤᱧ ᱥᱟᱧᱪᱟᱣ ᱠᱟᱫᱮᱭᱟ, ᱚᱱᱠᱟᱱ ᱠᱮᱥ ᱨᱮᱠᱚ ᱯᱷᱮᱞᱟ᱾ ᱢᱟᱱᱮ ᱟᱹᱞᱤᱧ ᱚᱱᱟ ᱵᱟᱹᱲᱤᱡ ᱵᱟᱹᱞᱤᱧ ᱠᱟᱹᱢᱤ ᱠᱟᱜᱼᱟ, ᱡᱩᱨᱤᱯᱟᱹᱨᱤ ᱢᱤᱫ ᱥᱟᱸᱜᱟ ᱞᱤᱧ ᱛᱟᱦᱮᱸ ᱠᱟᱱᱟ, ᱯᱷᱤᱨ ᱵᱷᱤ ᱟᱹᱞᱤᱧ ᱩᱱᱠᱩ ᱠᱚ ᱯᱷᱟᱸᱥᱟᱣ ᱠᱚ᱾ ᱮᱠᱟᱞ, ᱮᱠᱟᱞ ᱵᱟᱭ ᱵᱩᱡᱷᱟᱹᱜ ᱠᱟᱱᱟ, ᱢᱳᱦᱚᱱ ᱜᱚᱢᱠᱮ, ᱵᱟᱝ ᱵᱩᱡᱷᱟᱹᱜ ᱠᱟᱱᱟ᱾ ᱮᱠᱵᱟᱨᱮ ᱵᱤᱥᱛᱟᱨᱤᱛᱚ ᱰᱤᱴᱮᱞᱥ ᱛᱮ, ᱚᱠᱟ ᱞᱮᱠᱟ ᱪᱮᱫ ᱜᱷᱚᱴᱚᱱᱟ, ᱮᱠᱵᱟᱨᱮ ᱰᱤᱴᱮᱞᱥ ᱛᱮᱢ ᱞᱟᱹᱭ ᱞᱮᱠᱷᱟᱱ ᱵᱮᱥᱚᱜᱼᱟ, ᱵᱟᱠᱷᱟᱱ ᱫᱚ ᱟᱫᱷᱟ ᱟᱫᱷᱟ ᱵᱟᱝ ᱠᱚ ᱵᱩᱡᱷᱟᱹᱣ ᱫᱟᱲᱮᱭᱟᱜᱼᱟ᱾ ᱚᱱᱟ ᱰᱤᱴᱮᱞᱥ ᱫᱚ ᱦᱩᱭᱩᱜ ᱠᱟᱱᱟ, ᱢᱟᱱᱮ ᱟᱹᱞᱤᱧ ᱠᱳᱢᱯᱟᱱᱤ ᱞᱤᱧ ᱵᱚᱞᱚᱭᱮᱱᱟ, ᱠᱳᱢᱯᱟᱱᱤ ᱠᱷᱚᱱ ᱩᱱ ᱦᱤᱞᱳᱜ ᱜᱮ ᱢᱟᱹᱞᱤᱠᱮ ᱢᱮᱛᱟᱜ ᱞᱤᱧᱟ, "ᱫᱩ ᱪᱟᱞᱟᱜ ᱵᱮ, ᱟᱵᱮᱱ ᱫᱚ ᱵᱟᱵᱮᱱ ᱛᱟᱦᱮᱸ ᱫᱟᱲᱮᱭᱟᱜ ᱠᱟᱱᱟ, ᱪᱟᱞᱟᱜ ᱵᱮᱱ᱾" ᱟᱫᱚ ᱚᱱᱟ ᱵᱟᱫᱮ ᱮᱴᱟᱜ ᱠᱳᱢᱯᱟᱱᱤ ᱨᱮᱞᱤᱧ ᱦᱮᱡ ᱮᱱᱟ᱾ ᱮᱴᱟᱜ ᱠᱳᱢᱯᱟᱱᱤ ᱨᱮ ᱦᱮᱡ ᱠᱟᱛᱮ ᱢᱤᱫᱴᱮᱡ ᱵᱟᱹᱦᱩ ᱠᱩᱲᱤ ᱦᱚᱲᱮ ᱢᱮᱛᱟᱣᱟᱞᱤᱧ ᱠᱟᱱᱟ ᱡᱮ, "ᱟᱵᱮᱱ ᱵᱚᱞᱮ ᱱᱚᱝᱠᱟ ᱠᱳᱢᱯᱟᱱᱤ ᱛᱮᱠᱚ ᱞᱟᱜᱟ ᱠᱮᱫ ᱵᱮᱱᱟ, ᱪᱮᱫ ᱠᱷᱟᱹᱛᱤᱨ ᱛᱮ? ᱢᱟᱱᱮ ᱱᱚᱝᱠᱟ ᱠᱩᱲᱤ ᱵᱮᱱ ᱦᱟᱹᱲᱩᱵ ᱠᱮᱫᱮᱭᱟ ᱥᱮᱵᱮᱱ ᱠᱷᱟᱢᱪᱟᱣ ᱠᱮᱫᱮᱭᱟ, ᱚᱱᱟ ᱠᱷᱟᱹᱛᱤᱨ ᱛᱮᱠᱚ ᱞᱟᱜᱟ ᱠᱮᱫ ᱵᱮᱱᱟ᱾ ᱛᱟᱦᱚᱞᱮ ᱱᱤᱭᱟᱹ ᱠᱳᱢᱯᱟᱱᱤ ᱨᱮᱞᱤᱧ ᱡᱟᱭᱜᱟ ᱵᱟᱹᱞᱤᱧ ᱮᱢᱚᱜᱼᱟ᱾" ᱟᱫᱚ ᱱᱤᱭᱟᱹ ᱟᱹᱞᱤᱧ ᱞᱤᱧ ᱢᱮᱛᱟ, "ᱵᱟᱝ, ᱟᱹᱞᱤᱧ ᱫᱚ ᱵᱟᱹᱞᱤᱧ ᱨᱚᱲ ᱠᱟᱫᱟ ᱟᱨ ᱟᱹᱞᱤᱧ ᱦᱚᱸ ᱵᱟᱹᱞᱤᱧ ᱠᱷᱟᱢᱪᱟᱣ ᱟᱠᱟᱫ ᱠᱚᱣᱟ᱾" ᱛᱟᱦᱚᱞᱮ ᱚᱠᱚᱭ ᱩᱱᱤ ᱵᱟᱹᱦᱩ ᱠᱩᱲᱤ ᱨᱤᱯᱳᱨᱴ ᱮ ᱮᱢ ᱠᱮᱫᱟ᱾ ᱨᱤᱯᱳᱨᱴ ᱮᱢ ᱠᱟᱛᱮ ᱩᱱᱠᱩ ᱨᱮᱠᱚᱨᱰᱤᱝ ᱛᱟᱦᱮᱸ ᱠᱟᱱᱟ ᱠᱤᱪᱷᱩ, ᱨᱮᱠᱚᱨᱰᱤᱝ ᱮ ᱠᱩᱞᱟᱫ ᱠᱚᱣᱟ᱾ ᱟᱫᱚ ᱠᱩᱞ ᱠᱟᱛᱮ ᱦᱚᱸ ᱩᱱᱠᱩ ᱵᱟᱠᱚ ᱢᱟᱱᱟᱣᱟ, ᱟᱹᱞᱤᱧ ᱠᱚᱠᱚ ᱠᱮᱥ ᱟᱹᱞᱤᱧ ᱠᱟᱱᱟ᱾ ᱟᱹᱞᱤᱧ ᱟᱨ ᱢᱤᱫᱴᱮᱱ ᱥᱚᱢᱚᱥᱥᱟ ᱦᱩᱭᱱᱟ, ᱟᱹᱞᱤᱧ ᱫᱚ ᱱᱚᱜᱼᱚᱭ ᱥᱟᱨᱱᱟ ᱞᱤᱧ ᱫᱷᱚᱨᱚᱢᱮᱜᱼᱟ, ᱥᱟᱹᱨᱤ ᱥᱟᱨᱱᱟ ᱞᱤᱧ ᱫᱷᱚᱨᱚᱢᱮᱜᱼᱟ, ᱟᱹᱞᱤᱧ ᱫᱟᱜ ᱞᱤᱧ ᱫᱩᱞᱮᱜᱼᱟ, ᱚᱱᱟ ᱫᱟᱜ ᱫᱩᱞ ᱩᱱᱠᱩ ᱵᱟᱠᱚ ᱥᱟᱦᱟᱣ ᱫᱟᱲᱮᱭᱟᱜ ᱠᱟᱱᱟ ᱟᱨ ᱩᱱᱠᱩ ᱠᱚ ᱜᱤᱨᱡᱟᱹᱜ ᱠᱟᱱᱟ, ᱚᱱᱟ ᱫᱚ ᱴᱷᱤᱠ ᱜᱮᱭᱟ᱾ ᱟᱫᱚ ᱚᱱᱟ ᱠᱷᱟᱹᱛᱤᱨ ᱛᱮ ᱱᱩᱠᱩᱣᱟᱜ ᱫᱚ ᱟᱭᱢᱟ ᱜᱚᱴᱮᱡ ᱨᱟᱸᱜᱟᱣ ᱦᱮᱱᱟᱜᱼᱟ᱾ ᱚᱱᱟ ᱱᱤᱛᱚᱜ ᱚᱱᱟ ᱦᱟᱱᱟᱴᱟᱜ ᱢᱟ ᱵᱟᱠᱚ ᱨᱚᱲ ᱮᱫᱟ ᱡᱮ ᱟᱹᱞᱤᱧ ᱥᱟᱹᱨᱤ ᱥᱟᱨᱱᱟ ᱞᱤᱧ ᱫᱷᱚᱨᱚᱢᱮᱜᱼᱟ, ᱚᱱᱟ ᱠᱚ ᱨᱚᱲ ᱞᱮᱠᱷᱟᱱ ᱢᱟᱠᱚ ᱵᱟᱹᱲᱤᱡᱚᱜ ᱠᱟᱱᱟ᱾ ᱱᱤᱛᱚᱜ ᱫᱚ ᱟᱠᱚᱨᱮᱱ ᱠᱩᱲᱤ ᱜᱤᱫᱽᱨᱟᱹ ᱠᱚ ᱥᱟᱢᱟᱝ ᱠᱮᱫᱮᱭᱟ, ᱥᱟᱢᱟᱝ ᱠᱟᱛᱮ ᱠᱚ ᱟᱹᱞᱤᱧ ᱱᱚᱜᱼᱚᱭ ᱠᱮᱥ ᱨᱮᱠᱚ ᱯᱷᱟᱸᱥᱟᱣᱮᱫ ᱞᱤᱧᱟ, ᱥᱮ ᱱᱩᱠᱩ ᱛᱷᱟᱱᱟ ᱨᱮ ᱛᱮᱦᱮᱧ ᱠᱚ ᱪᱟᱞᱟᱜᱼᱟ, ᱚᱱᱟ ᱫᱷᱚᱢᱠᱤ ᱠᱚ ᱮᱢᱟᱣ ᱟᱠᱟᱫ ᱞᱤᱧᱟ᱾ ᱟᱨ ᱟᱹᱞᱤᱧ ᱛᱚ ᱱᱟᱣᱟ ᱦᱚᱲ, ᱛᱷᱟᱱᱟ ᱦᱚᱸ ᱵᱟᱹᱞᱤᱧ ᱧᱮᱞ ᱟᱠᱟᱫᱼᱟ, ᱚᱠᱟ ᱨᱮᱞᱤᱧ ᱪᱟᱞᱟᱣ ᱜᱚᱫᱚᱜᱼᱟ ᱟᱨ ᱚᱠᱚᱭ ᱟᱥᱨᱚᱭ ᱞᱤᱧ ᱦᱟᱛᱟᱣᱟ? ᱱᱚᱰᱮ ᱛᱚ ᱵᱤᱫᱮᱥ ᱨᱮ ᱛᱚ ᱟᱹᱞᱤᱧ ᱛᱚ ᱟᱨ ᱪᱤᱱᱦᱟᱹ ᱯᱩᱲᱤ ᱵᱟᱹᱱᱩᱜ ᱠᱚᱣᱟ ᱟᱹᱞᱤᱧ ᱨᱮᱱ ᱫᱚ᱾ ᱱᱤᱛᱚᱜ ᱟᱹᱞᱤᱧ ᱵᱟᱱᱟᱨ ᱡᱩᱨᱤ ᱯᱟᱹᱨᱤ ᱢᱮᱱᱟᱜ ᱞᱤᱧᱟ ᱫᱩᱲᱩᱵ᱾ ᱟᱫᱚ ᱱᱤᱛᱚᱜ ᱟᱹᱞᱤᱧ ᱫᱚ ᱪᱮᱫ ᱞᱤᱧ ᱢᱮᱱᱟ? ᱱᱤᱛᱚᱜ ᱛᱚ ᱟᱹᱞᱤᱧ ᱟᱹᱰᱤ ᱚᱥᱩᱵᱤᱫᱷᱟ ᱨᱮ ᱢᱮᱱᱟᱜ ᱞᱤᱧᱟ᱾ ᱟᱫᱚ ᱱᱤᱭᱟᱹ ᱚᱥᱩᱵᱤᱫᱷᱟ ᱠᱷᱚᱱ ᱦᱚᱸ ᱢᱟᱱᱮ ᱡᱮᱢᱚᱱ SNB live ᱨᱮᱞᱤᱧ ᱦᱮᱡ ᱮᱱᱟ, ᱱᱤᱭᱟᱹ ᱠᱷᱚᱱ ᱢᱟᱱᱮ ᱟᱹᱞᱤᱧ ᱛᱷᱚᱲᱟ ᱜᱚᱲᱚ ᱥᱚᱯᱚᱦᱚᱫ ᱞᱤᱧ ᱠᱷᱚᱡᱚᱜ ᱠᱟᱱᱟ, ᱪᱮᱫᱟᱜ ᱥᱮ ᱟᱹᱞᱤᱧ ᱡᱩᱨᱤ ᱯᱟᱹᱨᱤ ᱢᱮᱱᱟᱜ ᱞᱤᱧ ᱛᱩᱞᱩᱡ ᱦᱚᱸ ᱱᱚᱝᱠᱟ ᱟᱹᱞᱤᱧ ᱠᱚ ᱯᱷᱟᱸᱥᱟᱣᱮᱫ ᱞᱤᱧᱟ, ᱢᱟᱱᱮ ᱠᱩᱲᱤ ᱜᱤᱫᱽᱨᱟᱹ ᱡᱮᱞᱤᱧ ᱦᱟᱹᱲᱩᱵ ᱟᱠᱟᱫᱮᱭᱟ ᱚᱱᱠᱟ ᱠᱟᱛᱮ ᱟᱹᱞᱤᱧ ᱠᱚ ᱠᱮᱥ ᱞᱤᱧᱟ᱾ ᱚᱱᱟ ᱠᱷᱟᱹᱛᱤᱨ ᱛᱮ ᱠᱩᱲᱤ ᱟᱡ ᱵᱟᱵᱟ ᱜᱮ ᱠᱷᱩᱫ ᱮ ᱯᱷᱳᱱ ᱞᱮᱫᱟ, ᱟᱫᱚ ᱩᱱᱤ ᱚᱱᱠᱟᱭ ᱫᱷᱟᱢᱠᱟᱣ ᱞᱤᱧᱟ, ᱢᱮᱛᱟᱹᱧᱟ ᱟᱵᱮᱱ ᱞᱤᱧ ᱧᱮᱞ ᱦᱚᱪᱚᱜ ᱵᱮᱱ, ᱚᱠᱟ ᱡᱟᱭᱜᱟ ᱨᱮ ᱴᱷᱤᱠ ᱯᱳᱸᱪᱷᱟ ᱚᱸᱰᱮ ᱞᱤᱧ ᱯᱳᱸᱪᱷᱟ ᱵᱮᱱ᱾ ᱟᱹᱞᱤᱧ ᱡᱩᱨᱤ ᱯᱟᱹᱨᱤ ᱦᱮᱡ ᱠᱟᱛᱮ ᱦᱚᱸ ᱡᱩᱫᱤ ᱤᱧᱟᱹᱜ ᱱᱤᱭᱟᱹ ᱚᱵᱚᱥᱛᱷᱟ ᱦᱩᱭᱩᱜᱼᱟ, ᱛᱟᱦᱚᱞᱮ ᱮᱴᱟᱜ ᱟᱵᱚ ᱫᱷᱚᱨᱚᱢ ᱦᱚᱲ ᱠᱚᱲᱟ ᱢᱮᱱᱟᱜ ᱠᱚᱣᱟ ᱛᱚ ᱟᱭᱢᱟ ᱡᱟᱭᱜᱟ ᱨᱮ, ᱛᱟᱦᱚᱞᱮ ᱩᱱᱠᱩᱣᱟᱜ ᱪᱮᱫ ᱚᱵᱚᱥᱛᱷᱟ ᱦᱩᱭᱩᱜᱼᱟ ᱠᱮᱨᱞᱟ ᱨᱮᱱᱟᱜ ᱥᱮ ᱮᱴᱟᱜ ᱫᱤᱥᱚᱢ ᱨᱮᱭᱟᱜ? ᱛᱟᱦᱚᱞᱮ ᱚᱱᱟ ᱨᱮᱱᱟᱜ ᱛᱮ ᱟᱹᱞᱤᱧ ᱱᱤᱭᱟᱹ ᱡᱤᱱᱤᱥᱴᱟ ᱟᱯᱮ ᱥᱮᱫ ᱞᱤᱧ ᱥᱚᱫᱚᱨᱮᱜᱼᱟ ᱡᱮ ᱟᱵᱚ ᱦᱚᱲ ᱦᱩᱭᱮ ᱦᱚᱲ ᱵᱟᱵᱚ ᱪᱮᱫ᱾ ᱪᱤᱠᱟᱛᱮ ᱱᱤᱭᱟᱹ ᱡᱤᱱᱤᱥᱴᱟ ᱦᱩᱭᱩᱜ ᱠᱟᱱᱟ ᱟᱵᱚ ᱛᱟᱞᱟᱨᱮ, ᱱᱤᱭᱟᱹ ᱞᱟᱹᱜᱤᱫ ᱛᱮ ᱟᱯᱮ ᱴᱷᱮᱱ ᱞᱮ ᱥᱚᱦᱚᱨ ᱮᱠᱮᱵᱟᱨᱮ ᱵᱩᱡᱷᱟᱹᱣ ᱮᱱᱟ ᱜᱚᱝᱠᱮ᱾ ᱮᱠᱟᱞ, ᱮᱠᱟᱞ, ᱮᱠᱟᱞ ᱜᱚᱝᱠᱮ, ᱵᱩᱡᱷᱟᱹᱣ ᱮᱱᱟ᱾ ᱟᱹᱵᱤᱱ ᱥᱟᱶᱛᱮ ᱦᱟᱸᱜ ᱡᱟᱦᱟᱸ ᱟᱹᱵᱤᱱᱤᱡ ᱢᱮᱰᱟᱢ ᱢᱮᱱᱟᱜ ᱠᱟᱫᱮᱭᱟ, ᱢᱮᱰᱟᱢ, ᱱᱟᱥᱮᱱᱟᱜ ᱟᱢᱟᱜ ᱩᱯᱨᱩᱢ ᱮᱢ ᱞᱮᱠᱷᱟᱱ ᱱᱟᱯᱟᱭᱚᱜᱼᱟ᱾ ᱡᱚᱦᱟᱨ ᱜᱮ, ᱤᱧ ᱥᱟᱨᱵᱚᱱᱛᱤ ᱥᱚᱨᱮᱱ, ᱚᱲᱟᱜ ᱫᱚ ᱠᱩᱥᱢᱩᱰᱤ ᱛᱷᱟᱱᱟ, ᱠᱷᱟᱱᱯᱩᱨ᱾ ᱮᱠᱟᱞ᱾ ᱟᱫᱚ ᱢᱮᱰᱟᱢ, ᱡᱟᱦᱟᱸ ᱞᱮᱠᱟ ᱱᱚᱰᱮ ᱦᱟᱸᱜ, ᱡᱟᱦᱟᱸ ᱞᱮᱠᱟ ᱟᱱᱟᱴ ᱨᱮ ᱥᱮ ᱢᱤᱫᱴᱟᱝ ᱥᱚᱢᱚᱥᱥᱟ ᱨᱮᱯᱮ ᱧᱩᱨᱩ ᱟᱠᱟᱱᱟ, ᱟᱫᱚ ᱚᱠᱟ ᱞᱮᱠᱟ ᱱᱟᱥᱮᱱᱟᱜ ᱮᱛᱚᱦᱚᱵ ᱠᱷᱚᱱᱟᱜ ᱮᱢ ᱞᱟᱹᱭ ᱞᱮᱠᱷᱟᱱ ᱵᱮᱥ ᱠᱚᱜᱼᱟ, ᱪᱮᱫᱟᱜ ᱥᱮ ᱟᱢ ᱢᱟ ᱞᱟᱦᱟ ᱠᱷᱚᱱᱟᱜ ᱜᱮ ᱢᱮᱱᱟᱢᱟ᱾ ᱱᱟᱥᱮ ᱦᱟᱸᱜ ᱡᱳᱨ ᱧᱚᱜ ᱛᱮ ᱞᱟᱹᱭ ᱢᱮ, ᱮᱸᱰᱮᱠᱷᱟᱱ ᱟᱸᱡᱚᱢ ᱴᱷᱟᱹᱣᱠᱟᱹᱜᱼᱟ᱾ ᱢᱟᱱᱮ ᱟᱹᱞᱤᱧ ᱦᱚᱸ ᱫᱩᱠ ᱡᱟᱞᱟ ᱛᱮᱜᱮ ᱞᱤᱧ ᱠᱟᱹᱢᱤ ᱞᱤᱧ ᱦᱮᱡ ᱠᱟᱱᱟ᱾ ᱟᱫᱚ ᱦᱮᱡ ᱠᱟᱛᱮ ᱞᱤᱧ ᱠᱟᱹᱢᱤ ᱠᱮᱫᱟ, ᱢᱤᱫ ᱢᱟᱥ ᱫᱚ ᱠᱟᱹᱢᱤ ᱠᱟᱛᱮ ᱞᱤᱧ ᱨᱩᱣᱟᱹᱲ ᱥᱮᱱ ᱮᱱᱟ ᱚᱲᱟᱜ᱾ ᱚᱲᱟᱜ ᱥᱮᱱ ᱠᱟᱛᱮ ᱟᱨᱦᱚᱸ ᱞᱤᱧ ᱦᱮᱡ ᱮᱱᱟ, ᱦᱮᱡ ᱨᱩᱣᱟᱹᱲ ᱠᱟᱛᱮ ᱠᱚ ᱢᱮᱛᱟᱞᱤᱧ ᱠᱟᱱᱟ, "ᱱᱚᱸᱰᱮ ᱫᱚ ᱟᱞᱚᱵᱮᱱ ᱛᱟᱦᱮᱱᱟ᱾" ᱢᱟᱹᱞᱤᱠᱮ ᱢᱮᱱ ᱠᱮᱫᱟ, ᱵᱚᱞᱮ ᱦᱮᱡ ᱮᱱᱟ ᱢᱟᱹᱞᱤᱠ, ᱢᱮᱱᱫᱟᱭ, "ᱱᱚᱸᱰᱮ ᱟᱞᱚᱵᱮᱱ ᱛᱟᱦᱮᱱᱟ, ᱮᱴᱟᱜ ᱠᱳᱢᱯᱟᱱᱤ ᱪᱟᱞᱟᱜ ᱵᱮᱱ᱾" ᱢᱟᱹᱞᱤᱠ ᱠᱤᱱᱛᱩ ᱚᱲᱟᱜ ᱪᱟᱞᱟᱜ ᱞᱟᱦᱟ ᱨᱮᱭ ᱢᱮᱱ ᱞᱮᱫᱟ, ᱵᱚᱞᱮ, "ᱟᱵᱮᱱ ᱫᱚ ᱜᱷᱟᱱᱮ ᱜᱷᱟᱱᱮ ᱚᱲᱟᱜ ᱵᱮᱱ ᱪᱟᱞᱟᱜ ᱠᱟᱱᱟ, ᱤᱧ ᱠᱟᱹᱢᱤ ᱦᱚᱲ ᱞᱟᱜᱟᱣ ᱤᱧᱟ, ᱛᱟᱦᱞᱮ ᱟᱵᱮᱱ ᱫᱚ ᱱᱚᱸᱰᱮ ᱫᱚ ᱟᱞᱚᱵᱮᱱ ᱦᱮᱡ ᱨᱩᱣᱟᱹᱲᱟ, ᱮᱴᱟᱜ ᱠᱳᱢᱯᱟᱱᱤ ᱪᱟᱞᱟᱜ ᱵᱮᱱ᱾" ᱛᱟᱦᱞᱮ ᱟᱹᱞᱤᱧ ᱚᱲᱟᱜ ᱞᱤᱧ ᱪᱟᱞᱟᱣ ᱮᱱᱟ, ᱚᱲᱟᱜ ᱪᱟᱞᱟᱣ ᱠᱟᱛᱮ ᱱᱚᱛᱮ ᱨᱮ ᱟᱨᱦᱚᱸ ᱢᱤᱫᱴᱮᱡ ᱵᱟᱹᱵᱩ ᱜᱤᱫᱽᱨᱟᱹᱭ ᱛᱟᱦᱮᱸ ᱠᱟᱱᱟ, ᱩᱱᱤ ᱞᱤᱧ ᱯᱷᱳᱱ ᱟᱫᱮ ᱛᱟᱦᱮᱱᱟ, ᱢᱮᱱᱫᱟ, "ᱵᱟᱹᱵᱩ, ᱟᱹᱞᱤᱧ ᱫᱚ ᱠᱟᱹᱢᱤ ᱢᱟᱞᱤᱧ ᱚᱲᱟᱜ ᱞᱤᱧ ᱦᱮᱡ ᱮᱱ, ᱛᱟᱦᱞᱮ ᱚᱠᱚᱭ ᱵᱟᱲᱟᱭ ᱚᱸᱰᱮ ᱫᱚᱠᱚ ᱫᱚᱦᱚ ᱞᱤᱧ ᱥᱮ ᱵᱟᱠᱚ ᱫᱚᱦᱚ ᱞᱤᱧᱟ, ᱛᱟᱦᱞᱮ ᱠᱳᱢᱯᱟᱱᱤ ᱫᱚ ᱧᱟᱢ ᱦᱟᱛᱟᱲ ᱠᱟᱜ ᱢᱮ, ᱟᱹᱞᱤᱧ ᱦᱟᱸᱜ ᱞᱤᱧ ᱪᱟᱞᱟᱜᱼᱟ ᱚᱸᱰᱮ᱾" ᱛᱟᱦᱞᱮ ᱞᱤᱧ ᱦᱮᱡ ᱮᱱᱟ, ᱦᱮᱡ ᱠᱟᱛᱮ, ᱦᱮᱡ ᱨᱩᱣᱟᱹᱲ ᱠᱟᱛᱮ ᱫᱚ ᱦᱮᱡ ᱥᱚᱸᱜᱮ ᱛᱮᱜᱮ, ᱢᱟᱱᱮ, ᱚᱱᱠᱟ ᱵᱤᱠᱮᱞ ᱴᱟᱭᱤᱢ ᱞᱤᱧ ᱛᱤᱭᱳᱜ ᱠᱮᱫᱟ, 5ᱴᱟ ᱫᱤᱠ, 5 ᱵᱟᱡᱮ ᱞᱤᱧ ᱛᱤᱭᱳᱜ ᱠᱮᱫᱟᱞᱤᱧ ᱱᱚᱸᱰᱮ ᱠᱳᱢᱯᱟᱱᱤ, ᱵᱟᱝᱜᱟᱞ ᱠᱷᱚᱡ᱾ ᱛᱟᱦᱞᱮ ᱦᱮᱡ ᱠᱟᱛᱮ ᱟᱹᱞᱤᱧ ᱥᱚᱸᱜᱮ ᱛᱮᱠᱚ ᱢᱮᱛᱟᱞᱤᱧ ᱠᱟᱱᱟ ᱡᱮ ᱵᱚᱞᱮ ᱢᱟᱹᱞᱤᱠ ᱠᱚ ᱦᱚᱦᱚ ᱟᱹᱜᱩ ᱠᱮᱫᱮᱭᱟ, ᱢᱮᱱᱟᱜ ᱠᱚᱣᱟ ᱱᱩᱠᱩ ᱵᱟᱹᱲᱤᱡ ᱦᱚᱲ ᱠᱤᱪᱷᱩ ᱛᱷᱚᱲᱟ ᱜᱟᱱ᱾ ᱛᱟᱦᱞᱮ ᱩᱱᱠᱩ ᱠᱚ ᱦᱚᱦᱚ ᱟᱹᱜᱩ ᱠᱮᱫᱮᱭᱟ, ᱦᱚᱦᱚ ᱟᱹᱜᱩ ᱠᱟᱛᱮ ᱢᱮᱛᱟᱜ ᱞᱤᱧᱟ, ᱟᱹᱞᱤᱧ ᱥᱚᱸᱜᱮ ᱢᱮᱛᱟᱜ ᱞᱤᱧᱟ, ᱟᱹᱞᱤᱧ ᱫᱚ ᱞᱟᱦᱟ ᱨᱮᱜᱮ ᱞᱤᱧ ᱩᱢ ᱯᱷᱟᱨᱪᱟᱣ ᱠᱟᱱ ᱛᱟᱦᱮᱱᱟ, ᱠᱤᱱᱛᱩ ᱵᱟᱨᱦᱮ ᱨᱮᱞᱤᱧ ᱫᱩᱲᱩᱵ ᱠᱟᱱ ᱛᱟᱦᱮᱱᱟ᱾ ᱛᱟᱦᱞᱮ ᱱᱩᱭ ᱫᱚ ᱵᱟᱛᱷᱨᱩᱢᱮ ᱵᱚᱞᱚ ᱠᱟᱱ ᱛᱟᱦᱮᱱᱟ᱾ ᱛᱟᱦᱞᱮ ᱩᱱᱤ ᱦᱮᱡ ᱮᱱ ᱠᱷᱟᱡ ᱫᱚ ᱤᱧ ᱢᱟ ᱨᱚᱲ ᱢᱟ ᱵᱟᱹᱧ ᱵᱟᱲᱟᱭᱟ ᱱᱚᱛᱮ ᱢᱟ ᱠᱮᱨᱞᱟ ᱫᱤᱥᱚᱢ ᱨᱮᱭᱟᱜ ᱢᱟ᱾ ᱛᱟᱦᱞᱮ ᱚᱱᱟᱛᱮ ᱱᱩᱭᱤᱧ ᱦᱚᱦᱚ ᱟᱫᱮᱭᱟ, ᱢᱮᱛᱟᱭ ᱠᱟᱹᱱᱟᱹᱧ, "ᱦᱤᱡᱩᱜ ᱢᱮ, ᱢᱟᱹᱞᱤᱠᱮ ᱦᱮᱡ ᱠᱟᱱᱟ᱾" ᱛᱚ ᱩᱱᱤ ᱦᱮᱡ ᱠᱟᱛᱮ ᱮ ᱢᱮᱱ ᱠᱮᱫᱟ, "ᱟᱵᱮᱱ ᱫᱚ ᱪᱮᱫᱟᱜ ᱵᱮᱱ ᱦᱮᱡ ᱮᱱᱟ? ᱤᱧ ᱢᱟ, ᱟᱵᱮᱱ ᱢᱟᱵᱮᱱ ᱥᱮᱱ ᱠᱟᱱ, ᱤᱧ ᱢᱟ ᱦᱚᱲ ᱢᱟ ᱮᱴᱟᱜ ᱦᱚᱲᱤᱧ ᱟᱹᱜᱩ ᱠᱮᱫ ᱠᱚ᱾ ᱛᱟᱦᱞᱮ ᱤᱧ ᱫᱚ ᱦᱚᱲ ᱞᱟᱜᱟᱣ ᱤᱧᱟᱹ, ᱮᱴᱟᱜ ᱦᱚᱲᱤᱧ ᱟᱹᱜᱩ ᱠᱮᱫ, ᱟᱵᱮᱱ ᱫᱚ ᱮᱴᱟᱜ ᱠᱳᱢᱯᱟᱱᱤ ᱪᱟᱞᱟᱜ ᱵᱮᱱ᱾" ᱚᱱᱠᱟ ᱢᱮᱛᱟᱜ ᱞᱤᱧ ᱠᱟᱱᱟ, ᱮᱴᱟᱜ ᱠᱳᱢᱯᱟᱱᱤ ᱞᱤᱧ ᱦᱮᱡ ᱮᱱᱟ᱾ ᱛᱟᱦᱞᱮ ᱱᱤᱛᱚᱜ ᱢᱟ ᱦᱮᱡ ᱠᱟᱛᱮ ᱱᱚᱰᱮ ᱩᱱᱤ ᱵᱟᱹᱦᱩ ᱠᱩᱲᱤ ᱢᱮᱛᱟᱞᱤᱧ ᱠᱟᱱᱟ, "ᱟᱵᱮᱱ ᱫᱚ ᱪᱮᱫ ᱞᱮᱠᱟ ᱵᱚᱞᱮ ᱱᱚᱝᱠᱟ ᱱᱚᱝᱠᱟ ᱵᱮᱯᱟᱨ, ᱟᱵᱮᱱ ᱱᱚᱝᱠᱟ ᱜᱚᱱᱰᱚᱜᱳᱞ ᱦᱩᱭ ᱠᱟᱱᱟ?" ᱛᱟᱦᱞᱮ ᱱᱩᱭ ᱵᱟᱹᱦᱩ ᱠᱩᱲᱤᱭ ᱢᱮᱱᱫᱟ, "ᱟᱵᱮᱱ ᱱᱚᱝᱠᱟ ᱜᱚᱱᱰᱚᱜᱳᱞ ᱠᱷᱟᱱ ᱤᱧ ᱫᱚ ᱵᱟᱹᱧ ᱫᱚᱦᱚ ᱵᱮᱱᱟ ᱟᱵᱮᱱ ᱱᱚᱰᱮ᱾" ᱚᱠᱚᱭ ᱵᱟᱹᱦᱩ ᱠᱩᱲᱤ ᱞᱟᱹᱭ ᱫᱟᱭ? ᱢᱟᱱᱮ ᱚᱱᱟ ᱠᱳᱢᱯᱟᱱᱤ ᱨᱤᱱᱤᱡ? ᱵᱟᱹᱜᱽᱱᱟᱹᱧ ᱠᱩᱲᱤ ᱵᱟᱹᱦᱩ ᱠᱟᱱᱟᱭ, ᱵᱟᱹᱜᱽᱱᱟᱹᱧ ᱠᱚᱲᱟ ᱵᱟᱹᱦᱩ ᱠᱟᱱᱟᱭ᱾ ᱩᱱᱤ ᱠᱚ ᱞᱟᱹᱭ ᱠᱟᱫᱮ, ᱠᱤᱱᱛᱩ ᱚᱠᱚᱭ ᱪᱚ ᱚᱱᱟ ᱠᱳᱢᱯᱟᱱᱤ ᱠᱚ ᱯᱷᱳᱱ ᱠᱟᱛᱮ᱾ ᱛᱟᱦᱞᱮ ᱱᱤᱛᱚᱜ ᱫᱚ ᱩᱱᱠᱩ ᱦᱚᱲ ᱫᱚ ᱵᱟᱝ ᱥᱟᱵ ᱠᱟᱛᱮ ᱱᱤᱛᱚᱜ ᱫᱚ ᱱᱩᱭ ᱜᱮᱠᱚ ᱪᱟᱯᱮ ᱠᱟᱱᱟ᱾ ᱢᱮᱛᱟᱭ ᱠᱟᱱᱟ ᱠᱚ, "ᱟᱢ ᱦᱮᱸᱠ ᱢᱮ, ᱵᱟᱠᱷᱟᱡ ᱫᱚ ᱮᱴᱟᱜ ᱠᱮᱥ ᱨᱮᱞᱮ ᱵᱷᱚᱨᱟᱣᱮᱫ ᱢᱮᱭᱟ᱾" ᱛᱟᱦᱞᱮ ᱱᱩᱭ ᱤᱧ ᱥᱟᱛᱮ ᱛᱟᱦᱮᱸ ᱠᱟᱛᱮ ᱤᱧ ᱵᱟᱭ ᱵᱟᱹᱲᱤᱡ ᱠᱮᱫᱟ, ᱩᱱᱤ ᱪᱮᱫᱟᱜ ᱚᱱᱟ ᱠᱮᱥ ᱨᱮ ᱵᱚᱞᱚᱜᱼᱟ? ᱟᱪᱪᱷᱟ, ᱚᱱᱟ ᱡᱟᱦᱟᱸ ᱜᱷᱚᱴᱚᱱᱟ ᱜᱷᱚᱴᱟᱣᱱᱟ, ᱡᱟᱦᱟᱸ ᱦᱟᱸᱜ ᱮᱢ ᱞᱟᱹᱭᱫᱟ ᱡᱮ ᱟᱢ ᱢᱟᱱᱮ ᱡᱚᱵᱚᱨ ᱫᱚᱠᱷᱚᱞ ᱛᱮᱠᱚ, ᱢᱟᱱᱮ ᱠᱚ ᱚᱯᱚᱢᱟᱱᱮᱫ ᱢᱮᱭᱟ, ᱥᱮ ᱟᱢ ᱡᱟᱦᱟᱸ ᱵᱟᱢ ᱠᱚᱨᱟᱣ ᱟᱠᱟᱫᱟ, ᱚᱱᱠᱟᱱᱟᱜ ᱮᱞᱤᱜᱮᱥᱚᱱ ᱠᱚ ᱞᱟᱜᱟᱭ ᱫᱟᱠᱚ, ᱮᱱᱠᱷᱟᱱ ᱚᱱᱟ ᱫᱚ ᱚᱱᱟ ᱠᱟᱡᱩ ᱠᱳᱢᱯᱟᱱᱤ ᱨᱮᱜᱮ ᱥᱮ ᱮᱴᱟᱜ ᱠᱳᱢᱯᱟᱱᱤ ᱨᱮ? ᱦᱮᱸ, ᱠᱟᱡᱩ ᱠᱳᱢᱯᱟᱱᱤ ᱨᱮᱜᱮ, ᱦᱮᱸ᱾ ᱛᱚ ᱢᱟᱹᱞᱤᱠ ᱫᱚ ᱪᱮᱫ ᱦᱚᱸ ᱵᱟᱭ ᱵᱟᱲᱟᱭᱟ, ᱢᱟᱹᱞᱤᱠᱟᱜ ᱫᱚᱥ ᱦᱚᱸ ᱵᱟᱝ ᱠᱟᱱᱟ᱾ ᱢᱟᱹᱞᱤᱠᱟᱜ ᱫᱚᱥ ᱫᱚ ᱵᱟᱝ ᱠᱟᱱᱟ᱾ ᱟᱹᱞᱤᱧ ᱡᱮᱴᱟ ᱞᱤᱧ ᱦᱮᱡ ᱠᱟᱱᱟ, ᱚᱸᱰᱮᱱᱤᱡ ᱢᱟᱹᱞᱤᱠ ᱦᱚᱸ ᱫᱚᱥ ᱦᱚᱸ ᱵᱟᱝ ᱠᱟᱱᱟ, ᱦᱟᱸᱰᱮᱱᱤᱡ ᱦᱚᱸ ᱵᱟᱝ ᱠᱟᱱᱟ᱾ ᱱᱚᱣᱟ ᱫᱚ ᱟᱞᱮ ᱯᱟᱵᱽᱞᱤᱠᱟᱜ ᱠᱟᱱ ᱜᱮᱭᱟ, ᱟᱞᱮ ᱡᱮᱴᱟ ᱠᱟᱹᱢᱤ ᱞᱮ ᱦᱮᱡ ᱠᱟᱱᱟ, ᱩᱱᱠᱩ ᱱᱤᱭᱮ᱾ ᱟᱪᱪᱷᱟ, ᱟᱪᱪᱷᱟ᱾ ᱛᱟᱦᱞᱮ ᱩᱱᱠᱩ ᱡᱟᱦᱟᱸ, ᱢᱟᱱᱮ ᱟᱯᱮ ᱵᱷᱤᱛᱤᱨ ᱨᱮᱜᱮ, ᱟᱯᱮ ᱟᱹᱛᱩ ᱵᱷᱤᱛᱤᱨ ᱨᱮᱜᱮ ᱚᱱᱟᱴᱟᱜ ᱫᱚ, ᱟᱯᱮ ᱟᱹᱛᱩ ᱨᱮᱱ ᱦᱚᱲᱟᱜ ᱵᱷᱤᱛᱤᱨ ᱨᱮᱜᱮ ᱜᱷᱚᱴᱚᱱᱟ? ᱦᱮᱸ, ᱦᱮᱸ᱾ ᱟᱞᱮ ᱟᱹᱛᱩ ᱨᱮᱱ ᱢᱮᱱᱟᱜ ᱠᱚᱣᱟ, ᱟᱨ ᱢᱤᱫᱴᱮᱱ ᱢᱮᱱᱟᱜ ᱠᱚᱣᱟ, ᱢᱟᱱᱮ ᱟᱞᱮ ᱠᱩᱥᱢᱩᱱᱰᱤ ᱵᱞᱚᱠ ᱨᱮᱱ, ᱠᱤᱪᱷᱩ ᱜᱚᱝᱜᱟᱨᱟᱢᱯᱩᱨ ᱵᱞᱚᱠ ᱨᱮᱱ, ᱚᱱᱠᱟ᱾ ᱢᱟᱱᱮ ᱩᱱᱠᱩ ᱫᱚ ᱛᱟᱦᱞᱮ ᱪᱮᱫ ᱠᱚ ᱨᱟᱸᱜᱟᱣ ᱪᱚ ᱢᱮᱱᱟᱜ ᱛᱟᱠᱚᱣᱟ, ᱚᱱᱟᱛᱮ ᱮᱴᱟᱜ ᱨᱟᱸᱜᱟᱣ ᱛᱮ ᱩᱱᱠᱩ ᱮᱴᱟᱜ ᱠᱚ ᱱᱤᱛᱚᱜ ᱠᱚ ᱥᱚᱵ ᱫᱟ, ᱮᱴᱟᱜ ᱥᱮᱫ ᱛᱮ᱾ ᱟᱨᱦᱚᱸ ᱮᱴᱟᱜ ᱥᱮᱫ ᱠᱚ ᱞᱟᱹᱭ ᱫᱟ, ᱟᱹᱞᱤᱧ ᱥᱟᱨᱱᱟ, ᱥᱟᱹᱨᱤ ᱥᱟᱨᱱᱟ ᱞᱤᱧ ᱫᱷᱚᱨᱚᱢᱮᱫ ᱛᱮ ᱵᱚᱞᱮ ᱱᱩᱠᱤᱱ ᱪᱮᱫ ᱞᱮᱠᱟᱱ ᱫᱷᱚᱨᱚᱢ ᱜᱩᱨᱩ ᱠᱟᱱᱟ ᱠᱤᱱ ᱥᱮ ᱪᱮᱫ ᱞᱮᱠᱟ? ᱟᱫᱚ ᱜᱩᱨᱩ ᱫᱚ ᱡᱟᱦᱟᱸ ᱛᱤᱥ ᱟᱹᱞᱤᱧ ᱦᱚᱲ ᱞᱤᱧ ᱧᱮᱞ ᱵᱟᱲᱟ ᱟᱠᱟᱫ ᱠᱚᱣᱟ ᱥᱮ ᱦᱚᱲ ᱞᱤᱧ ᱞᱟᱹᱭ ᱟᱠᱟᱫ ᱠᱚᱣᱟ, ᱟᱯᱮ ᱫᱚᱯᱮ ᱰᱟᱹᱱ ᱜᱮᱭᱟ ᱥᱮ ᱟᱯᱮ ᱯᱮ ᱦᱟᱱᱠᱟᱱ ᱜᱮᱭᱟ ᱱᱚᱝᱠᱟᱱ, ᱚᱱᱟ ᱛᱚ ᱵᱟᱹᱞᱤᱧ ᱨᱚᱲ ᱟᱠᱟᱫ᱾ ᱟᱹᱞᱤᱧ ᱫᱟᱜ ᱞᱤᱧ ᱫᱩᱞᱟ, ᱡᱩᱫᱤ ᱟᱹᱞᱤᱧ ᱞᱤᱧ ᱡᱤᱢᱟᱹᱜᱼᱟ᱾ ᱦᱮᱸ, ᱥᱟᱨᱱᱟ ᱫᱷᱚᱨᱚᱢ ᱫᱚ ᱪᱮᱫ ᱠᱟᱱ ᱫᱷᱚᱨᱚᱢ ᱠᱟᱱᱟ, ᱚᱱᱟ ᱠᱚ ᱵᱟᱰᱟᱭ ᱜᱮᱭᱟ᱾ ᱵᱟᱰᱟᱭ ᱜᱮᱭᱟ᱾ ᱫᱤᱥᱚᱢ ᱦᱚᱲ ᱠᱚ ᱵᱟᱰᱟᱭᱟ ᱥᱮ ᱵᱟᱠᱚ ᱵᱟᱰᱟᱭᱟ? ᱟᱹᱞᱤᱧ ᱫᱚ ᱚᱱᱟ ᱫᱚ ᱟᱨ ᱵᱟᱹᱞᱤᱧ ᱵᱟᱰᱟᱭᱟ᱾ ᱱᱩᱠᱩ ᱫᱚ ᱫᱷᱚᱨᱚᱢ ᱧᱩᱛᱩᱢ ᱛᱮ ᱪᱮᱫᱟᱜ ᱠᱚ ᱨᱚᱲᱟ? ᱚᱱᱟ ᱠᱚ ᱢᱮᱱᱫᱟ ᱥᱟᱨᱱᱟ ᱠᱤᱱ ᱫᱷᱚᱨᱚᱢ ᱫᱟ, ᱪᱮᱫ ᱞᱮᱠᱟ ᱠᱤᱱ ᱫᱷᱚᱨᱚᱢ ᱫᱟ? ᱟᱫᱚ ᱚᱱᱟᱛᱮ ᱤᱧ ᱫᱩᱧ ᱢᱮᱱᱫᱟ, ᱛᱟᱦᱞᱮ ᱥᱟᱨᱱᱟ ᱫᱷᱚᱨᱚᱢ ᱦᱚᱲ ᱫᱚ ᱩᱱᱟᱹᱜ ᱜᱟᱱ ᱚᱯᱚᱢᱟᱱ? ᱮᱱᱠᱷᱟᱱ ᱟᱠᱚ ᱫᱚ ᱪᱮᱫ ᱫᱷᱚᱨᱚᱢ ᱠᱚ ᱦᱟᱛᱟᱣ ᱟᱠᱟᱫ ᱛᱮ? ᱟᱠᱚ ᱫᱚᱠᱚ ᱤᱥᱟᱹᱭ ᱠᱟᱱᱟ᱾ ᱤᱥᱟᱹᱭ ᱠᱟᱱᱟ ᱠᱚ, ᱜᱤᱨᱡᱟᱹᱜ ᱠᱟᱱᱟ ᱠᱚ, ᱟᱠᱚ ᱫᱚ ᱵᱟᱝ ᱞᱮ ᱨᱚᱲ᱾ ᱟᱠᱚ ᱫᱚᱠᱚ ᱜᱤᱨᱡᱟᱹᱜ ᱠᱟᱱᱟ, ᱟᱹᱞᱤᱧ ᱞᱤᱧ ᱟᱸᱡᱚᱢᱟ ᱪᱮᱫ ᱵᱚᱱ, ᱟᱹᱞᱤᱧ ᱫᱚ ᱫᱟᱜ ᱞᱤᱧ ᱫᱩᱞᱟ᱾ ᱥᱟᱨᱱᱟ ᱫᱷᱚᱨᱚᱢ ᱫᱚ ᱫᱟᱜ ᱫᱩᱞ ᱞᱮᱠᱷᱟᱱ ᱫᱚ, ᱥᱟᱨᱱᱟ ᱫᱷᱚᱨᱚᱢ ᱨᱮᱭᱟᱜ ᱱᱤᱭᱚᱢ ᱫᱚ ᱪᱮᱫ ᱞᱮᱠᱟ ᱠᱟᱱᱟ ᱵᱟᱰᱟᱭ ᱜᱮᱭᱟ ᱯᱮ ᱛᱚ ᱟᱯᱮ? ᱛᱟᱦᱞᱮ ᱟᱹᱞᱤᱧ ᱫᱚ ᱚᱱᱟ ᱞᱤᱧ ᱟᱸᱡᱚᱢ ᱞᱤᱧ ᱠᱷᱟᱡ ᱫᱚ ᱱᱤᱛᱚᱜ ᱫᱚ ᱚᱱᱟ ᱚᱱᱠᱟ ᱠᱷᱟᱹᱛᱤᱨ ᱛᱮ ᱞᱟᱜᱟ ᱩᱰᱩᱠ ᱠᱟᱛᱮ ᱱᱤᱛᱚᱜ ᱫᱚ ᱮᱴᱟᱜ ᱥᱮᱫ ᱠᱚ ᱵᱷᱚᱨᱟᱣ ᱮᱫᱟ, ᱱᱤᱛᱚᱜ ᱫᱚ ᱮᱴᱟᱜ ᱟᱠᱚ ᱨᱤᱯᱳᱨᱴ ᱠᱚ ᱵᱮᱱᱟᱣ ᱮᱫᱟ᱾ ᱢᱟᱱᱮ ᱠᱩᱲᱤ ᱠᱷᱟᱢᱪᱟᱣ ᱠᱟᱛᱮ ᱞᱤᱧ, ᱢᱟᱱᱮ ᱨᱮᱯ ᱠᱮᱥ᱾ ᱛᱟᱦᱞᱮ ᱩᱱᱤ ᱫᱚ ᱤᱧ ᱥᱟᱢᱟᱝ, ᱟᱹᱞᱤᱧ ᱦᱮᱱᱟᱜ ᱞᱤᱧᱟ, ᱡᱩᱨᱤ ᱯᱟᱹᱨᱤ ᱦᱮᱱᱟᱜ ᱞᱤᱧᱟ ᱥᱚᱸᱜᱮ ᱛᱮ, ᱛᱟᱦᱞᱮ ᱩᱱᱠᱩ ᱪᱤᱠᱟᱛᱮ ᱚᱱᱠᱟᱱ ᱠᱟᱛᱷᱟ ᱠᱚ ᱵᱮᱱᱟᱣ ᱠᱮᱫᱟ? ᱱᱤᱛᱚᱜ ᱠᱚ ᱫᱷᱟᱢᱠᱟᱣ ᱞᱤᱧᱟ ᱛᱩᱨᱟᱱᱛ᱾ ᱱᱤᱛᱚᱜ ᱠᱚ ᱯᱷᱳᱱ ᱞᱮᱫᱟ ᱯᱷᱤᱨ ᱩᱱᱠᱩ, ᱱᱤᱛᱚᱜ ᱩᱱᱠᱩ ᱯᱷᱳᱱ ᱠᱟᱛᱮ ᱠᱚ ᱦᱩᱢᱠᱤ ᱠᱚ ᱮᱢᱟᱜ ᱞᱤᱧᱟ, ᱟᱵᱮᱱ ᱵᱮᱱ ᱥᱤᱠᱟᱹᱨᱚᱜ ᱠᱟᱱᱟ ᱥᱮ ᱪᱮᱫ ᱵᱮᱱ ᱢᱮᱱᱫᱟ, ᱵᱟᱠᱷᱟᱡ ᱫᱚ ᱴᱷᱤᱠ ᱡᱟᱭᱜᱟ ᱨᱮᱵᱮᱱ ᱯᱳᱸᱪᱷᱟᱜ ᱠᱟᱱᱟ᱾ ᱛᱟᱦᱞᱮ ᱟᱹᱞᱤᱧ ᱢᱟ ᱱᱟᱣᱟ ᱜᱮᱞᱤᱧ, ᱟᱹᱞᱤᱧ ᱢᱟ ᱚᱠᱟ ᱨᱮᱦᱚᱸ ᱵᱟᱹᱞᱤᱧ ᱪᱤᱱᱦᱟᱹᱣ ᱠᱚᱣᱟ ᱚᱸᱰᱮ ᱢᱟ ᱡᱟᱭᱜᱟ ᱠᱚᱢᱟ᱾ ᱛᱟᱨᱯᱚᱨ ᱨᱚᱲ ᱠᱚᱦᱚᱸ ᱩᱱᱟᱹᱜ ᱜᱟᱱ ᱱᱚᱰᱮ ᱵᱟᱹᱞᱤᱧ ᱵᱟᱰᱟᱭᱟ, ᱛᱟᱦᱞᱮ ᱟᱹᱞᱤᱧ ᱫᱚ ᱪᱮᱫ ᱞᱤᱧ ᱪᱤᱠᱟᱹᱭᱟ? ᱱᱚᱰᱮ ᱫᱚ ᱩᱱᱟᱹᱜ ᱜᱟᱱ ᱦᱚᱲ ᱫᱚ ᱵᱟᱹᱱᱩᱜ ᱠᱚᱣᱟ ᱟᱹᱞᱤᱧ ᱥᱟᱶ ᱨᱮᱦᱚᱸ᱾ ᱮᱠᱟᱞ ᱵᱩᱡᱷᱟᱹᱣ ᱮᱱᱟ᱾ ᱮᱱᱠᱷᱟᱱ ᱪᱮᱫ ᱢᱟᱱᱮ ᱠᱮᱥ ᱠᱚ ᱮᱢ ᱟᱠᱟᱫᱟ ᱥᱮ ᱮᱱᱠᱷᱟᱱ ᱠᱮᱥ ᱟᱹᱣᱨᱤ ᱠᱚ ᱮᱢᱟ? ᱛᱮᱦᱮᱧ ᱠᱚ ᱪᱟᱞᱟᱜᱼᱟ᱾ ᱛᱮᱦᱮᱧ ᱠᱚᱠᱚ ᱪᱟᱞᱟᱜᱼᱟ, ᱱᱤᱛ ᱜᱮᱠᱚ ᱪᱟᱞᱟᱜᱼᱟ᱾ ᱟᱨ ᱟᱹᱞᱤᱧ ᱢᱟᱛᱚ ᱚᱱᱟ ᱫᱚ ᱵᱟᱹᱞᱤᱧ ᱵᱟᱰᱟᱭᱟ, ᱵᱟᱹᱞᱤᱧ ᱧᱮᱞ ᱟᱠᱟᱫᱼᱟ᱾ ᱦᱮᱸ, ᱟᱫᱚ ᱵᱟᱹᱞᱤᱧ ᱧᱮᱞ ᱟᱠᱟᱫ ᱛᱷᱟᱱᱟ ᱠᱚ, ᱚᱠᱟ ᱨᱮᱞᱤᱧ ᱪᱟᱞᱟᱜᱼᱟ? ᱱᱤᱛᱚᱜ ᱟᱵᱮᱱᱟᱜ ᱱᱟᱢᱵᱟᱨ ᱢᱮᱱᱟᱜᱼᱟ, ᱟᱹᱞᱤᱧ ᱢᱮᱱᱫᱟ ᱱᱩᱭ ᱢᱮᱱᱟᱜᱼᱟ, ᱛᱟᱦᱚᱞᱮ ᱟᱹᱞᱤᱧ ᱱᱩᱭ ᱴᱷᱮᱱ ᱞᱤᱧ ᱡᱟᱹᱵᱤᱫ ᱠᱟᱜ ᱞᱟᱹᱜᱤᱫ, ᱪᱮᱫ ᱮ ᱢᱮᱛᱟᱣᱞᱤᱧ ᱠᱟᱱᱟ, ᱪᱮᱫ ᱮ ᱵᱩᱡᱷᱟᱹᱣ ᱦᱚᱪᱚᱭᱮᱫ ᱞᱤᱧᱟ, ᱥᱮ ᱱᱚᱰᱮ ᱠᱷᱚᱱ ᱪᱮᱫ ᱞᱤᱧ ᱪᱤᱠᱟᱹᱭᱟ? ᱱᱚᱰᱮ ᱠᱷᱚᱱ ᱚᱲᱟᱜ ᱫᱟᱹᱲ ᱜᱮ ᱦᱩᱭᱩᱜ ᱠᱟᱱ ᱛᱟᱹᱞᱤᱧᱟ, ᱥᱮ ᱱᱚᱛᱮ ᱨᱮᱞᱤᱧ ᱠᱟᱹᱢᱤ ᱫᱟᱲᱮᱭᱟᱜᱼᱟ? ᱚᱱᱮ ᱚᱱᱠᱟᱛᱮ ᱟᱹᱞᱤᱧ ᱢᱮᱱᱫᱟ, ᱟᱪᱪᱷᱟ ᱢᱟ, ᱢᱮᱱᱟᱭ ᱛᱟᱹᱞᱤᱧᱟ ᱞᱟᱭᱤᱵᱷ ᱨᱮ, ᱟᱪᱪᱷᱟ ᱞᱤᱧ ᱵᱚᱞᱚ ᱞᱮᱱ ᱜᱮ, ᱪᱮᱫᱟᱜ ᱥᱮ ᱟᱹᱞᱤᱧ ᱱᱚᱝᱠᱟ, ᱟᱹᱞᱤᱧ ᱢᱚᱛᱚ ᱡᱮ ᱱᱚᱝᱠᱟ ᱱᱟᱦᱟᱪᱟᱨ ᱦᱩᱭᱩᱜ ᱠᱟᱱᱟ, ᱛᱟᱦᱚᱞᱮ ᱟᱹᱞᱤᱧ ᱡᱩᱨᱤ ᱵᱟᱭ ᱛᱟᱦᱮᱱ ᱠᱷᱟᱱ, ᱛᱟᱦᱚᱞᱮ ᱟᱹᱞᱤᱧ ᱞᱤᱧ ᱯᱷᱟᱸᱥᱟᱣ ᱠᱚᱜᱼᱟ᱾ ᱟᱹᱞᱤᱧ ᱛᱮᱦᱮᱧ ᱠᱮᱥ ᱨᱮᱞᱤᱧ ᱯᱷᱟᱸᱥᱟᱣ ᱠᱚᱜᱼᱟ, ᱡᱩᱨᱤ ᱵᱟᱭ ᱛᱟᱦᱮᱱ ᱠᱷᱟᱱ᱾ ᱮᱠᱟᱞ, ᱢᱳᱦᱚᱱ ᱜᱚᱝᱠᱮ, ᱮᱱᱛᱮ ᱠᱷᱟᱱ ᱜᱨᱟᱣᱩᱱᱰ ᱨᱮᱱᱟᱜ ᱨᱤᱯᱳᱨᱴ ᱡᱟᱦᱟᱸ ᱞᱮᱠᱟ, ᱚᱸᱰᱮᱱᱟᱜ ᱡᱟᱦᱟᱸ ᱜᱷᱚᱴᱚᱱᱟ, ᱪᱮᱫᱟᱜ ᱥᱮ ᱚᱸᱰᱮ ᱫᱚ ᱤᱧ ᱵᱟᱹᱧ ᱥᱮᱴᱮᱨ ᱟᱠᱟᱱᱟ ᱥᱮ ᱵᱟᱹᱧ ᱧᱮᱞ ᱟᱠᱟᱫᱟ᱾ ᱟᱨ ᱢᱟᱱᱮ ᱡᱟᱦᱟᱸ ᱞᱮᱠᱟ ᱱᱤᱭᱩᱡᱽ ᱨᱮᱱᱟᱜ ᱡᱟᱦᱟᱸ ᱢᱤᱫᱴᱟᱝ ᱥᱤᱥᱴᱮᱢ ᱛᱟᱦᱮᱱᱟ, ᱢᱤᱫ ᱯᱟᱦᱴᱟ ᱟᱸᱡᱚᱢ ᱠᱟᱛᱮ ᱡᱟᱦᱟᱱᱟᱜ ᱰᱤᱥᱤᱥᱚᱱ ᱮᱢ ᱵᱟᱭ ᱜᱟᱱᱚᱜᱼᱟ᱾ ᱚᱱᱟ ᱫᱟᱨᱟᱭ ᱛᱮ ᱦᱟᱸᱜ ᱟᱹᱵᱤᱱ ᱫᱚ ᱮᱛᱚᱦᱚᱵ ᱠᱷᱚᱱᱟᱜ ᱵᱤᱱ ᱛᱟᱦᱮᱸ ᱠᱟᱱᱟ, ᱮᱛᱚᱦᱚᱵ ᱠᱷᱚᱱᱟᱜ ᱵᱤᱱ ᱵᱩᱡᱷᱟᱹᱣ ᱟᱠᱟᱫᱟ᱾ ᱟᱹᱵᱤᱱᱟᱜ ᱡᱟᱦᱟᱸ ᱠᱟᱛᱷᱟ ᱠᱟᱱ ᱛᱟᱵᱤᱱᱟ, ᱚᱱᱟ ᱵᱤᱱ ᱫᱚᱦᱚ ᱠᱮᱫᱟ, ᱫᱤᱥᱚᱢ ᱦᱚᱲ ᱠᱚ ᱱᱚᱣᱟ ᱠᱚ ᱩᱭᱦᱟᱹᱨ ᱪᱤᱱᱛᱟᱹᱭᱟᱠᱚ᱾ ᱮᱱᱠᱷᱟᱱ ᱱᱤᱛ ᱫᱚ ᱡᱟᱦᱟᱸ ᱰᱤᱥᱤᱥᱚᱱ ᱠᱟᱱᱟ, ᱚᱱᱟ ᱫᱚ ᱟᱹᱵᱤᱱ ᱵᱟᱱᱟ ᱦᱚᱲ ᱛᱮᱜᱮ ᱦᱟᱛᱟᱣ ᱞᱟᱜᱟᱣ ᱟᱵᱤᱱᱟ᱾ ᱚᱱᱟ ᱥᱟᱶᱛᱮ ᱟᱯᱮ ᱨᱮᱱ ᱯᱮᱲᱟ ᱠᱚ, ᱟᱹᱵᱤᱱ ᱨᱮᱱ ᱥᱩᱨ ᱥᱩᱯᱩᱨ ᱦᱚᱲ ᱠᱚ ᱯᱷᱳᱱ ᱠᱟᱛᱮ, ᱩᱱᱠᱩ ᱴᱷᱮᱱ ᱠᱷᱚᱱᱟᱜ ᱫᱤᱥ ᱦᱩᱫᱤᱥ ᱦᱟᱛᱟᱣ ᱠᱟᱛᱮ ᱡᱟᱦᱟᱸ ᱯᱮ ᱩᱭᱦᱟᱹᱨ ᱮᱫᱟ, ᱟᱹᱵᱤᱱ ᱡᱟᱦᱟᱸ ᱰᱤᱥᱤᱥᱚᱱ ᱫᱚ ᱟᱹᱵᱤᱱ ᱛᱮᱜᱮ ᱦᱟᱛᱟᱣ ᱦᱩᱭᱩᱜ ᱛᱟᱵᱤᱱᱟ᱾ ᱪᱮᱫᱟᱜ ᱥᱮ ᱱᱤᱭᱩᱡᱽ ᱛᱚᱨᱚᱯ ᱠᱷᱚᱱᱟᱜ ᱫᱚ ᱢᱤᱫ ᱯᱟᱦᱴᱟ ᱟᱸᱡᱚᱢ ᱠᱟᱛᱮ ᱰᱤᱥᱤᱥᱚᱱ ᱦᱟᱛᱟᱣ ᱵᱟᱭ ᱜᱟᱱᱚᱜᱼᱟ᱾ ᱦᱮᱸ᱾ ᱦᱳᱭ, ᱦᱳᱭ᱾ ᱟᱫᱚ ᱟᱹᱞᱤᱧ ᱱᱚᱜᱼᱚᱭ ᱞᱤᱧ ᱢᱟᱱᱮ ᱞᱟᱹᱭ ᱥᱚᱫᱚᱨ ᱠᱮᱫᱟᱞᱤᱧ, ᱱᱤᱭᱟᱹ ᱫᱚ ᱞᱟᱦᱟ ᱨᱮ ᱢᱟᱱᱮ ᱞᱟᱹᱭ ᱨᱮᱱᱟᱜ ᱜᱟᱱᱚᱜ ᱠᱟᱱᱟ, ᱵᱟᱝᱠᱷᱟᱱ ᱫᱚ ᱱᱟᱦᱟᱜ ᱮᱨᱯᱚᱨᱮ ᱟᱹᱞᱤᱧ ᱜᱮᱞᱤᱧ ᱢᱮᱱᱟ ᱡᱮ ᱵᱟᱝ, ᱱᱤᱭᱟᱹ ᱡᱤᱱᱤᱥ ᱪᱮᱫᱟᱜ ᱵᱟᱵᱮᱱ ᱥᱚᱫᱚᱨ ᱠᱮᱫᱟ? ᱟᱫᱚ ᱟᱹᱞᱤᱧ ᱚᱱᱟ ᱛᱮᱞᱮ ᱱᱩᱠᱩ ᱴᱷᱮᱱ ᱱᱮᱦᱚᱨ ᱫᱚ ᱟᱯᱮ ᱴᱷᱮᱱ ᱡᱚᱛᱚ ᱦᱚᱲ ᱴᱷᱮᱱ ᱞᱤᱧ ᱱᱮᱦᱚᱨᱚᱜᱼᱟ, ᱡᱩᱫᱤ ᱱᱤᱭᱟᱹ ᱡᱤᱱᱤᱥ ᱠᱟᱜ ᱡᱩᱫᱤ ᱟᱹᱞᱤᱧ ᱡᱩᱨᱤᱯᱟᱹᱨᱤ ᱛᱟᱦᱮᱸ ᱠᱟᱛᱮ ᱦᱚᱸ ᱡᱩᱫᱤ ᱟᱹᱞᱤᱧ ᱠᱚ ᱯᱷᱟᱸᱥᱟᱣ ᱞᱤᱧᱟ, ᱛᱟᱦᱚᱞᱮ ᱮᱨᱯᱚᱨᱮ ᱡᱮ ᱟᱭᱢᱟ ᱠᱚ ᱯᱷᱟᱸᱥᱟᱣ ᱫᱟᱲᱮᱭᱟᱜᱼᱟ᱾ ᱢᱟᱱᱮ ᱵᱮᱜᱚᱨ ᱩᱱᱠᱩ ᱡᱩᱨᱤᱯᱟᱹᱨᱤ ᱵᱮᱜᱚᱨ ᱠᱚᱲᱟ ᱠᱚ ᱦᱮᱡ ᱞᱮᱱᱠᱷᱟᱱ ᱡᱮ ᱚᱠᱚᱭᱨᱮᱱ ᱠᱩᱲᱤ ᱢᱮᱱᱟᱭᱟ, ᱫᱮᱠᱷᱟ ᱜᱮᱞᱚ ᱵᱮᱜᱚᱨ ᱫᱚᱥ ᱛᱮ ᱯᱷᱟᱸᱥᱟᱣ ᱤᱫᱤ ᱠᱟᱱᱟ᱾ ᱪᱮᱫ ᱨᱟᱸᱜᱟᱣ ᱫᱚ ᱢᱮᱱᱟᱜ ᱛᱟᱭᱟ ᱚᱠᱟ ᱠᱚᱨᱮ? ᱮᱠᱮᱵᱟᱨᱮ ᱵᱩᱡᱷᱟᱹᱣ ᱮᱱᱟ ᱢᱳᱦᱚᱱ ᱜᱚᱝᱠᱮ᱾ ᱮᱱᱠᱷᱟᱱ ᱫᱤᱥᱚᱢ ᱦᱚᱲ ᱠᱚ ᱟᱯᱮ ᱦᱚᱸᱯᱮ ᱵᱩᱡᱷᱟᱹᱣ ᱠᱮᱫᱟ, ᱡᱟᱦᱟᱸ ᱞᱮᱠᱟ ᱢᱳᱦᱚᱱ ᱜᱚᱝᱠᱮ ᱢᱮᱱ ᱠᱮᱫᱟᱭ ᱡᱮ ᱟᱡ ᱩᱞᱴᱟᱹ ᱠᱮᱥ ᱛᱮᱠᱚ ᱯᱷᱟᱸᱥᱟᱣ ᱮ ᱠᱟᱱᱟ᱾ ᱦᱚᱸᱜᱼᱚᱭ ᱱᱚᱰᱮ ᱡᱟᱦᱟᱸ ᱞᱮᱠᱟ ᱫᱚ ᱮᱴᱟᱜ ᱠᱩᱲᱤᱭᱟᱜ ᱠᱮᱥ ᱛᱮᱠᱚ ᱯᱷᱟᱸᱥᱟᱣ ᱮ ᱠᱟᱱᱟ ᱢᱳᱦᱚᱱ ᱜᱚᱝᱠᱮ, ᱮᱱᱛᱮ ᱠᱷᱟᱱ ᱡᱩᱨᱤᱯᱟᱹᱨᱤ ᱢᱮᱱᱟᱜ ᱠᱟᱜ ᱠᱤᱱᱟ᱾ ᱫᱤᱥᱚᱢ ᱦᱚᱲ ᱠᱚ ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱦᱟᱸᱜ ᱥᱚᱫᱚᱨ ᱛᱟᱵᱚᱱ ᱯᱮ᱾ ᱮᱱᱛᱮ ᱠᱷᱟᱱ ᱛᱟᱭᱚᱢ ᱫᱟᱨᱟᱢ ᱚᱠᱟ ᱞᱮᱠᱟᱱᱟᱜ ᱟᱯᱰᱮᱴ ᱦᱤᱡᱩᱜᱼᱟ, ᱚᱱᱟ ᱱᱤᱦᱟᱹᱛ ᱵᱟᱲᱟᱭ ᱦᱚᱪᱚ ᱦᱩᱭᱩᱜᱼᱟ᱾ ᱢᱳᱦᱚᱱ ᱜᱚᱝᱠᱮ, ᱛᱟᱭᱚᱢ ᱫᱟᱨᱟᱢ ᱚᱠᱟ ᱞᱮᱠᱟᱱᱟᱜ ᱟᱯᱰᱮᱴ ᱦᱤᱡᱩᱜ ᱠᱟᱱᱟ, ᱟᱢ ᱪᱮᱛᱟᱱ ᱨᱮ ᱠᱮᱥ ᱦᱩᱭᱩᱜ ᱠᱟᱱᱟ ᱥᱮ ᱪᱤᱠᱟᱹᱜ ᱠᱟᱱᱟ, ᱱᱤᱦᱟᱹᱛᱮᱢ ᱵᱟᱲᱟᱭ ᱦᱚᱪᱚ ᱞᱮᱭᱟ᱾ ᱪᱚᱞᱚ, ᱮᱱᱠᱷᱟᱱ ᱢᱩᱪᱟᱹᱫ ᱨᱮ ᱪᱮᱫ ᱮᱢ ᱢᱮᱱᱟ ᱢᱳᱦᱚᱱ ᱜᱚᱝᱠᱮ? ᱢᱩᱪᱟᱹᱫ ᱨᱮᱫᱚ ᱛᱷᱚᱲᱟ ᱟᱨᱠᱤ ᱠᱚᱢᱮᱱᱴ ᱨᱮ ᱞᱟᱹᱭ ᱠᱟᱛᱮ ᱵᱩᱡᱷᱟᱹᱣ ᱦᱚᱪᱚ ᱞᱤᱧ ᱯᱮ, ᱢᱟᱱᱮ ᱚᱠᱟᱴᱟᱜ ᱰᱤᱥᱤᱥᱚᱱ ᱞᱤᱧ ᱮᱢ ᱞᱮᱱᱠᱷᱟᱱ ᱵᱷᱟᱜᱤ ᱦᱩᱭᱩᱜᱼᱟ, ᱢᱟᱱᱮ ᱚᱠᱟᱴᱟᱜ ᱰᱟᱦᱟᱨ ᱛᱮᱞᱤᱧ ᱛᱟᱲᱟᱢ ᱞᱮᱠᱷᱟᱱ ᱟᱹᱞᱤᱧ ᱞᱤᱧ ᱱᱟᱯᱟᱭ ᱛᱮᱞᱤᱧ ᱛᱟᱦᱮᱱᱟ ᱥᱮᱞᱤᱧ ᱱᱮᱭ ᱞᱤᱧ ᱧᱟᱢᱟ᱾ ᱱᱮᱭ ᱞᱤᱧ ᱧᱟᱢᱟ᱾